ᱥᱟᱱᱟᱢ ᱠᱚᱜᱮ ᱥᱟᱹᱜᱩᱱ ᱫᱟᱨᱟᱢ ᱤᱧᱟᱹᱜ ᱤᱭᱩᱴᱩᱵᱽ ᱪᱮᱱᱮᱞ ᱛᱮ᱾ ᱛᱚ ᱛᱮᱦᱮᱧ ᱟᱨ ᱢᱤᱫᱴᱟᱝ ᱵᱷᱤᱰᱤᱭᱳ ᱟᱹᱜᱩ ᱠᱟᱛᱮᱧ ᱦᱮᱡ ᱟᱠᱟᱱᱟ ᱟᱯᱮ ᱠᱚ ᱛᱟᱞᱟᱨᱮ᱾ ᱛᱚ ᱟᱵᱚ ᱢᱟᱹᱱᱢᱤ ᱠᱚ ᱢᱤᱢᱤᱫ ᱡᱚᱠᱷᱟ ᱞᱟᱭᱤᱯᱷ ᱨᱮ ᱟᱹᱰᱤ ᱡᱳᱨ ᱠᱚᱢᱡᱳᱨ ᱵᱚᱱ ᱯᱟᱲᱟᱜ ᱟᱵᱚᱱ᱾ ᱟᱨ ᱡᱟᱦᱟᱸᱭ ᱠᱚᱢᱡᱳᱨ ᱯᱟᱲᱟᱣᱮᱱᱟᱭ, ᱢᱚᱛᱞᱚᱵ ᱱᱚᱣᱟ ᱫᱚ ᱵᱟᱝ ᱠᱟᱱᱟ ᱠᱤ ᱩᱱᱤ ᱫᱚ ᱛᱤᱥ ᱨᱮᱦᱚᱸ ᱫᱤᱞ ᱫᱟᱲᱮ ᱵᱟᱹᱪᱩᱜ ᱛᱟᱭᱟ, ᱵᱟᱝ ᱩᱱᱤ, ᱵᱟᱠᱚ ᱞᱟᱹᱭᱟ ᱠᱚ ᱥᱮ, ᱢᱚᱡᱽᱵᱩᱛ ᱵᱟᱝ ᱢᱚᱡᱽᱵᱩᱛᱟᱭ᱾ ᱩᱱᱤᱭᱟᱜ ᱢᱟ ᱯᱚᱨᱤᱥᱛᱷᱤᱛᱤ ᱜᱮ ᱢᱟᱱᱮ ᱠᱷᱟᱨᱟᱯ ᱯᱟᱲᱟᱣ ᱟᱠᱟᱱ ᱛᱮ ᱩᱱᱤ ᱢᱚᱡᱽᱵᱩᱨ ᱛᱮ ᱠᱚᱢᱡᱳᱨ ᱯᱟᱲᱟᱣ ᱟᱠᱟᱱᱟᱭ᱾ ᱵᱟᱝᱠᱷᱟᱱ ᱫᱚ ᱱᱚᱣᱟ ᱫᱷᱟᱹᱨᱛᱤ ᱨᱮ ᱡᱟᱦᱟᱸ ᱛᱤᱱᱟᱹᱜ ᱦᱚᱲ ᱢᱮᱱᱟᱜ ᱵᱚᱱᱟ, ᱡᱷᱚᱛᱚ ᱦᱚᱲ ᱜᱮ ᱢᱚᱡᱽᱵᱩᱛ ᱜᱮᱭᱟ ᱵᱚᱱ᱾ ᱛᱚ ᱢᱤᱢᱤᱫ ᱡᱚᱠᱷᱟ ᱢᱟᱹᱱᱢᱤᱭᱟᱜ ᱞᱟᱭᱤᱯᱷ ᱨᱮ ᱱᱚᱝᱠᱟᱱ ᱯᱚᱨᱤᱥᱛᱷᱤᱛᱤ ᱦᱚᱸ ᱥᱨᱤᱥᱴᱤᱜᱼᱟ, ᱡᱟᱦᱟᱸ ᱤᱫᱤᱭᱟᱛᱮ ᱠᱤ ᱩᱱᱤ ᱩᱱᱟᱹᱜ ᱫᱚᱵᱟᱵ ᱨᱮ ᱯᱟᱲᱟᱜ ᱟᱭ, ᱱᱚᱣᱟ ᱯᱚᱨᱤᱥᱛᱷᱤᱛᱤ ᱨᱮᱱᱟᱜ ᱫᱚᱵᱟᱵ ᱨᱮ ᱩᱱᱤ ᱯᱩᱨᱟᱹᱭ ᱠᱚᱢᱡᱳᱨ ᱯᱟᱲᱟᱣ ᱩᱛᱟᱹᱨᱚᱜ ᱟᱭ᱾ ᱛᱚ ᱡᱷᱚᱛᱚ ᱠᱷᱚᱱᱟᱜ ᱢᱟᱲᱟᱝ ᱨᱮᱢᱟ ᱟᱵᱚ ᱛᱤᱥ ᱨᱮᱦᱚᱸ ᱮᱠᱥᱮᱯᱴ ᱵᱟᱝ ᱥᱟᱱᱟ ᱵᱚᱱᱟ ᱠᱤ ᱤᱧ ᱥᱟᱞᱟᱜ ᱱᱚᱣᱟ ᱯᱚᱨᱤᱥᱛᱷᱤᱛᱤ ᱦᱩᱭ ᱠᱟᱱᱟ ᱟᱨ ᱤᱧᱟᱹᱜ ᱱᱚᱣᱟ ᱯᱚᱨᱤᱥᱛᱷᱤᱛᱤ ᱞᱟᱭᱤᱯᱷ ᱨᱮ ᱪᱟᱹᱞᱩ ᱟᱠᱟᱱᱟ᱾ ᱟᱵᱚ ᱥᱚᱵ ᱦᱚᱲ ᱵᱚᱱ ᱠᱷᱚᱡᱚᱜ ᱟᱵᱚᱱ ᱡᱟᱦᱟᱸ ᱞᱮᱠᱟ ᱱᱚᱨᱢᱟᱞᱤ ᱥᱢᱩᱛᱷᱞᱤ ᱞᱟᱭᱤᱯᱷ ᱪᱟᱹᱞᱩ ᱟᱠᱟᱱ ᱛᱟᱵᱚᱱᱟ, ᱚᱱᱠᱟ ᱜᱮ ᱫᱤᱱᱟᱹᱢ ᱦᱤᱞᱳᱜ ᱪᱟᱹᱞᱩᱜ ᱢᱟ᱾ ᱢᱮᱱᱠᱷᱟᱱ ᱟᱵᱚᱣᱟᱜ ᱱᱤᱭᱚᱛᱤᱭᱟᱜ ᱵᱷᱟᱜᱽᱭᱚ ᱨᱮᱱᱟᱜ ᱯᱟᱞᱮᱱ ᱚᱱᱟ ᱚᱞ ᱵᱟᱹᱪᱩᱜ ᱟᱱᱟ᱾ ᱟᱨ ᱡᱟᱦᱟᱸ ᱵᱷᱚᱜᱚᱵᱟᱱᱮ ᱚᱞ ᱟᱠᱟᱫ ᱵᱚᱱᱟᱭ, ᱚᱱᱟ ᱢᱟ ᱠᱷᱟᱸᱰᱟᱣ ᱦᱩᱭ ᱟᱵᱚᱱ ᱜᱮᱭᱟ᱾ ᱛᱚ ᱡᱮᱛᱮ ᱵᱮᱲᱮ ᱜᱮ ᱟᱵᱚᱣᱟᱜ ᱞᱟᱭᱤᱯᱷ ᱨᱮ ᱚᱱᱠᱟᱱᱟᱜ ᱥᱤᱪᱩᱭᱮᱥᱚᱱ ᱠᱨᱤᱭᱮᱴᱚᱜᱼᱟ, ᱟᱵᱚ ᱯᱩᱨᱟᱹ ᱢᱟᱱᱮ ᱢᱚᱡᱽᱵᱩᱨ ᱩᱛᱟᱹᱨᱚᱜᱼᱟ ᱵᱚᱱ, ᱟᱵᱚ ᱯᱩᱨᱟᱹ ᱠᱚᱢᱡᱳᱨ ᱩᱛᱟᱹᱨᱚᱜᱼᱟ ᱵᱚᱱ, ᱩᱱᱟᱹᱜ ᱥᱚᱢᱚᱭ ᱡᱚᱛᱚ ᱠᱷᱚᱱᱟᱜ ᱵᱮᱥ ᱡᱤᱱᱤᱥ ᱱᱚᱣᱟ ᱦᱩᱭᱩᱜ ᱠᱟᱱᱟ ᱠᱤ ᱟᱵᱚ ᱚᱱᱟ ᱯᱚᱨᱤᱥᱛᱷᱤᱛᱤ ᱮᱠᱥᱮᱯᱴ ᱢᱟᱵᱚᱱ᱾ ᱵᱚᱨᱚᱢ ᱨᱟᱜ ᱨᱟᱜ ᱛᱮ ᱦᱩᱭ ᱦᱚᱪᱚᱱᱤᱡ, ᱠᱤᱱᱛᱩ ᱚᱱᱟ ᱯᱚᱨᱤᱥᱛᱷᱤᱛᱤ ᱮᱠᱥᱮᱯᱴ ᱠᱟᱛᱮ ᱦᱚᱸ ᱡᱟᱦᱟᱸ ᱯᱚᱨᱤᱥᱛᱷᱤᱛᱤ ᱜᱷᱚᱴᱟᱣ ᱠᱟᱱᱟ, ᱱᱚᱣᱟ ᱫᱚ ᱤᱧ ᱥᱟᱞᱟᱜ ᱦᱩᱭ ᱟᱠᱟᱱ ᱜᱮᱭᱟ ᱟᱨ ᱤᱧ ᱠᱚᱢᱡᱳᱨ ᱯᱟᱲᱟᱣ ᱟᱠᱟᱱ ᱜᱤᱭᱟᱹᱧ᱾ ᱤᱧ ᱱᱤᱛᱚᱜ ᱡᱟᱦᱟᱸ ᱨᱮᱦᱚᱸ ᱢᱚᱡᱽᱵᱩᱛ ᱵᱟᱹᱧ ᱵᱮᱱᱟᱣ ᱫᱟᱲᱮᱭᱟᱜᱼᱟ, ᱠᱤᱱᱛᱩ ᱱᱚᱣᱟ ᱠᱚᱢᱡᱳᱨᱤ ᱛᱩᱞᱩᱡ ᱦᱚᱸ ᱤᱧ ᱡᱤᱵᱚᱱᱤᱧ ᱠᱷᱟᱸᱰᱟᱣ ᱜᱮᱭᱟ᱾ ᱪᱮᱫᱟᱜ ᱥᱮ ᱱᱚᱣᱟ ᱫᱷᱟᱹᱨᱛᱤ ᱨᱮᱫᱚ ᱯᱨᱚᱛᱮᱠ ᱦᱚᱲ ᱡᱟᱦᱟᱸ ᱛᱤᱱᱟᱹᱜ ᱜᱮᱠᱚ ᱟᱹᱲᱤᱥᱟᱢ ᱨᱮᱦᱚᱸ, ᱫᱷᱟᱹᱨᱛᱤ ᱡᱟᱠᱟᱛ ᱨᱮᱱ ᱦᱚᱲ ᱠᱚ ᱟᱹᱲᱤᱥᱟᱢ ᱨᱮᱦᱚᱸ, ᱢᱤᱫ ᱦᱚᱲ ᱵᱟᱝ ᱵᱟᱨ ᱦᱚᱲ ᱱᱚᱝᱠᱟ ᱞᱟᱭᱤᱯᱷ ᱨᱮᱠᱚ ᱛᱟᱦᱮᱱ ᱜᱮᱭᱟ, ᱡᱟᱦᱟᱸᱭ ᱠᱤ ᱟᱢᱟᱜ ᱫᱟᱭᱟ ᱫᱨᱤᱥᱴᱤ ᱛᱮᱠᱚ ᱡᱤᱣᱤᱫ ᱠᱚ ᱛᱟᱦᱮᱱᱟᱠᱚ᱾ ᱢᱮᱱᱫᱚ ᱡᱷᱚᱛᱚ ᱦᱚᱲ ᱨᱮᱱ ᱜᱮ ᱠᱮᱦᱤ ᱱᱟ ᱠᱮᱦᱤ ᱱᱚᱝᱠᱟᱱ ᱦᱚᱲ ᱠᱚ ᱛᱟᱦᱮᱱ ᱜᱮᱭᱟ ᱠᱚ, ᱡᱟᱦᱟᱸᱭ ᱠᱤ ᱟᱢ ᱤᱫᱤᱭᱟᱛᱮ ᱩᱱᱠᱩ ᱠᱚ ᱠᱷᱟᱸᱰᱟᱣᱮᱫᱼᱟ ᱠᱚ ᱡᱤᱭᱚᱱ᱾ ᱡᱮᱢᱚᱱ ᱞᱟᱹᱭ ᱞᱮᱠᱷᱟᱱ, ᱦᱟᱲᱟᱢ ᱟᱭᱳ ᱵᱟᱵᱟ ᱦᱩᱭ ᱦᱚᱪᱚᱱᱤᱡ ᱠᱚ, ᱠᱤ ᱟᱵᱚᱨᱮᱱ ᱠᱟᱹᱴᱤᱡ ᱠᱟᱹᱴᱤᱡ ᱜᱤᱫᱟᱹᱨ ᱯᱤᱫᱟᱹᱨ ᱠᱚ ᱦᱩᱭ ᱦᱚᱪᱚᱱᱤᱡ, ᱡᱟᱦᱟᱸᱭ ᱠᱤ ᱫᱩᱱᱤᱭᱟᱹ ᱵᱟᱨᱮᱛᱮ ᱱᱤᱛᱚᱜ ᱫᱩᱱᱤᱭᱟᱹ ᱨᱮ ᱥᱟᱨᱵᱷᱟᱭᱤᱵᱷ ᱞᱟᱹᱜᱤᱫ ᱟᱠᱚᱣᱟᱜ ᱮᱵᱤᱞᱤᱴᱤ ᱵᱟᱹᱪᱩᱜ ᱟᱱᱟ, ᱪᱟᱵᱟ ᱟᱠᱟᱱᱟ, ᱟᱨ ᱩᱱᱠᱩ ᱫᱚ ᱟᱵᱚ ᱪᱮᱛᱟᱱ ᱨᱮ ᱰᱤᱯᱮᱱᱰ ᱢᱮᱱᱟᱜ ᱵᱚᱱᱟ᱾ ᱟᱵᱚᱣᱟᱜ ᱞᱟᱭᱤᱯᱷ ᱨᱮ ᱡᱟᱦᱟᱸ ᱛᱤᱱᱟᱹᱜ ᱢᱟᱨᱟᱝ ᱯᱨᱚᱵᱞᱮᱢ ᱠᱨᱤᱭᱮᱴ ᱠᱚᱜ ᱨᱮᱦᱚᱸ, ᱡᱟᱦᱟᱸ ᱢᱟᱱᱮ ᱥᱟᱦᱟᱣ ᱵᱟᱦᱨᱮ ᱡᱤᱱᱤᱥ ᱜᱷᱚᱴᱟᱣ ᱜᱚᱫᱚᱜ ᱨᱮᱦᱚᱸ, ᱟᱵᱚ ᱩᱱᱠᱩ ᱡᱟᱦᱟᱸᱭ ᱟᱵᱚ ᱪᱮᱛᱟᱱ ᱨᱮ ᱰᱤᱯᱮᱱᱰ ᱢᱮᱱᱟᱜ ᱠᱚᱣᱟ, ᱩᱱᱠᱩ ᱩᱭᱦᱟᱹᱨ ᱟᱛᱮ ᱨᱮᱦᱚᱸ ᱠᱚᱢ ᱥᱮ ᱠᱚᱢ ᱢᱚᱡᱽᱵᱩᱛ ᱢᱟ ᱵᱟᱵᱚ ᱵᱮᱱᱟᱣ ᱫᱟᱲᱮᱭᱟᱜᱼᱟ, ᱢᱮᱱᱠᱷᱟᱱ ᱚᱱᱟ ᱯᱚᱨᱤᱥᱛᱷᱤᱛᱤ ᱥᱟᱞᱟᱜ ᱰᱤᱞ ᱞᱟᱹᱜᱤᱫ ᱵᱚᱱ ᱨᱮᱰᱤᱜ ᱢᱟ᱾ ᱛᱚ ᱯᱨᱚᱛᱮᱠ ᱦᱚᱲ ᱜᱮ ᱦᱚᱲ ᱠᱚ ᱞᱟᱸᱫᱟᱦᱟᱱ ᱥᱚᱢᱚᱭ ᱫᱚ ᱟᱹᱰᱤ ᱡᱳᱨ ᱠᱷᱟᱨᱟᱯ ᱵᱩᱡᱷᱟᱹᱜ ᱜᱮᱭᱟ, ᱢᱮᱱᱠᱷᱟᱱ ᱠᱷᱟᱨᱟᱯ ᱵᱩᱡᱷᱟᱹᱣ ᱛᱩᱞᱩᱡ ᱦᱚᱸ ᱪᱟᱸᱫᱳ ᱵᱚᱸᱜᱟ ᱚᱱᱟ ᱯᱚᱨᱤᱥᱛᱷᱤᱛᱤ ᱱᱚᱣᱟ ᱞᱟᱹᱜᱤᱫ ᱜᱮ ᱯᱟᱞᱮᱱ ᱠᱨᱤᱭᱮᱴᱟᱭ, ᱡᱮᱢᱚᱱ ᱠᱤ ᱟᱵᱚ ᱟᱨ ᱠᱟᱹᱡ ᱵᱚᱱ ᱢᱚᱡᱽᱵᱩᱛ, ᱢᱚᱡᱽᱵᱩᱛ ᱢᱟ ᱵᱟᱝᱟ, ᱥᱟᱦᱟᱣ ᱥᱚᱠᱛᱤ ᱛᱟᱵᱚᱱ ᱰᱷᱮᱨᱚᱜ ᱢᱟ᱾ ᱟᱨ ᱡᱟᱦᱟᱸᱭ ᱱᱩᱠᱩ ᱦᱚᱲ ᱠᱚ ᱞᱟᱸᱫᱟ ᱟᱵᱚᱱ ᱠᱟᱱᱟ ᱥᱮ ᱨᱟᱜ ᱟᱹᱪᱩᱨᱮᱫ ᱛᱮᱵᱚᱱ ᱵᱟᱝ ᱫᱩᱠ ᱵᱚᱱ ᱧᱟᱢᱮᱫ ᱛᱮ, ᱡᱩᱫᱤ ᱟᱠᱚᱣᱟᱜ ᱞᱟᱭᱤᱯᱷ ᱨᱮ ᱚᱱᱠᱟᱱ ᱯᱚᱨᱤᱥᱛᱷᱤᱛᱤ ᱦᱤᱡᱩᱜᱼᱟ, ᱩᱱᱠᱩ ᱯᱩᱨᱟᱹ ᱠᱚ ᱨᱟᱹᱯᱩᱫ ᱩᱛᱟᱹᱨᱚᱜᱼᱟ, ᱜᱮᱡᱮᱨ ᱩᱛᱟᱹᱨᱚᱜᱼᱟ ᱠᱚ, ᱵᱟᱠᱚ ᱥᱟᱦᱟᱣ ᱫᱟᱲᱮᱭᱟᱜᱼᱟ ᱠᱚ᱾ ᱛᱚ ᱪᱟᱸᱫᱳ ᱵᱚᱸᱜᱟ ᱟᱵᱚ ᱟᱨᱦᱚᱸ ᱥᱴᱨᱚᱝ ᱮ ᱵᱮᱱᱟᱣ ᱵᱮᱱᱟ, ᱱᱚᱣᱟ ᱫᱷᱩᱲᱤ ᱫᱷᱟᱹᱨᱛᱤ ᱨᱮ ᱟᱨᱦᱚᱸ ᱠᱮᱴᱮᱡ ᱮ ᱵᱮᱱᱟᱣ ᱵᱮᱱᱟ ᱱᱚᱝᱠᱟᱱᱟᱜ ᱯᱚᱨᱤᱥᱛᱷᱤᱛᱤ ᱠᱚ ᱥᱟᱦᱟᱣ ᱞᱟᱹᱜᱤᱫ ᱛᱮ᱾ ᱛᱚ ᱱᱚᱣᱟ ᱜᱮ ᱦᱩᱭᱩᱜ ᱠᱟᱱᱟ, ᱡᱟᱦᱟᱸ ᱛᱤᱥᱚᱜ ᱞᱟᱭᱤᱯᱷ ᱨᱮ ᱟᱯᱮ ᱡᱩᱫᱤ ᱚᱱᱠᱟᱱ ᱯᱚᱨᱤᱥᱛᱷᱤᱛᱤ ᱨᱮᱯᱮ ᱯᱟᱲᱟᱜ ᱟᱯᱮ, ᱥᱟᱦᱟᱣ ᱵᱟᱦᱨᱮ ᱠᱚᱥᱴᱚ ᱯᱮ ᱧᱟᱢ ᱟᱯᱮ, ᱛᱚᱵᱮ ᱛᱤᱥ ᱨᱮᱦᱚᱸ ᱟᱞᱚᱯᱮ ᱨᱟᱹᱯᱩᱫᱚᱜᱼᱟ ᱯᱮ, ᱵᱚᱨᱚᱝ ᱨᱟᱜ ᱦᱚᱢᱚᱨ ᱟᱛᱮ ᱦᱩᱭ ᱦᱚᱪᱚᱱᱤᱡ ᱚᱱᱟ ᱯᱚᱨᱤᱥᱛᱷᱤᱛᱤ ᱠᱷᱟᱸᱰᱟᱣ ᱯᱮ᱾ ᱥᱚᱢᱚᱭ ᱜᱮ ᱡᱷᱚᱛᱚ ᱠᱷᱚᱱᱟᱜ ᱢᱟᱨᱟᱝ ᱡᱤᱱᱤᱥ ᱠᱟᱱᱟ᱾ ᱥᱚᱢᱚᱭ ᱫᱚ ᱵᱚᱫᱚᱞᱚᱜ ᱜᱮᱭᱟ, ᱛᱤᱥ ᱨᱮᱦᱚᱸ ᱢᱤᱫ ᱞᱮᱠᱟ ᱫᱚ ᱵᱟᱭ ᱛᱟᱦᱮᱱᱟ᱾ ᱟᱨ ᱱᱚᱣᱟ ᱠᱤᱪᱷᱩ ᱫᱤᱱ ᱚᱱᱟ ᱡᱩᱫᱤ ᱯᱮ ᱯᱟᱨᱚᱢ ᱠᱮᱜᱼᱟ ᱯᱮ, ᱠᱷᱟᱸᱰᱟᱣ ᱠᱮᱜᱼᱟ ᱯᱮ, ᱨᱟᱜ ᱦᱚᱢᱚᱨ ᱟᱛᱮ ᱦᱩᱭ ᱦᱚᱪᱚᱱᱤᱡ ᱵᱚᱨᱚᱝ, ᱡᱩᱫᱤ ᱯᱮ ᱯᱟᱨᱚᱢ ᱠᱮᱜᱼᱟ ᱯᱮ, ᱛᱟᱭᱚᱢ ᱛᱮᱫᱚ ᱢᱟᱱᱮ ᱱᱚᱨᱢᱟᱞ ᱥᱛᱷᱤᱛᱤ ᱛᱮ ᱦᱤᱡᱩᱜᱼᱟ ᱥᱛᱷᱤᱛᱤᱴᱟ᱾ ᱛᱚ ᱛᱮᱦᱮᱧᱟᱜ ᱵᱷᱤᱰᱤᱭᱳ ᱫᱚ ᱱᱟᱦᱟᱜ ᱦᱩᱰᱤᱧ ᱴᱟᱭᱤᱢ ᱵᱷᱤᱛᱤᱨ ᱠᱷᱚᱱᱟᱜ ᱱᱤᱱᱟᱹᱜ ᱜᱤᱧ ᱠᱟᱛᱷᱟ ᱟᱵᱚᱱ ᱠᱟᱱᱟ᱾ ᱟᱨ ᱡᱟᱦᱟᱸᱭ ᱠᱚ ᱡᱩᱫᱤ ᱵᱷᱤᱰᱤᱭᱳ ᱯᱮ ᱠᱩᱥᱤᱭᱟᱜ ᱠᱟᱱ ᱠᱷᱟᱱ, ᱞᱟᱭᱤᱠ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧᱟ᱾ ᱟᱨ ᱱᱤᱭᱟᱹ ᱵᱟᱨᱥᱤᱧ ᱠᱤᱪᱷᱤ ᱜᱟᱱ ᱤᱧ ᱱᱟᱦᱟᱜ ᱠᱚᱢᱯᱤᱴᱤᱴᱤᱵᱷ ᱮᱠᱡᱟᱢ ᱵᱟᱠᱷᱨᱟᱧ ᱮᱯᱞᱟᱭ ᱟᱠᱟᱫ ᱛᱟᱵᱚᱱᱟ ᱪᱮ, ᱟᱫᱚ ᱯᱟᱲᱦᱟᱜ ᱠᱚ ᱞᱟᱹᱜᱤᱫ ᱥᱚᱢᱚᱭ ᱵᱟᱹᱧ ᱧᱟᱢᱮᱫ ᱠᱷᱟᱹᱛᱤᱨ ᱤᱧ ᱵᱷᱟᱹᱵᱤᱭᱮᱫᱼᱟ ᱵᱷᱤᱰᱤᱭᱳ ᱵᱚᱱᱫ ᱦᱚᱸ ᱵᱟᱭ ᱜᱟᱱᱚᱜ ᱠᱟᱱ ᱛᱤᱧᱟᱹ, ᱪᱮᱫᱟᱜ ᱥᱮ ᱱᱚᱰᱮ ᱠᱷᱚᱱᱟᱜ ᱦᱚᱸ ᱤᱧ ᱟᱹᱰᱤ ᱜᱟᱱ ᱯᱷᱟᱭᱱᱟᱱᱥᱤᱭᱟᱞᱤ ᱦᱮᱞᱯ ᱤᱧ ᱧᱟᱢᱮᱫᱼᱟ ᱤᱧᱟᱹᱜ ᱮᱡᱩᱠᱮᱥᱚᱱ ᱵᱟᱠᱷᱨᱟ ᱠᱚ᱾ ᱛᱚ ᱵᱷᱤᱰᱤᱭᱳ ᱵᱮᱱᱟᱣ ᱦᱚᱸ ᱢᱟᱱᱮ ᱵᱮᱱᱟᱣᱮᱫ ᱜᱤᱭᱟᱹᱧ ᱚᱱᱟ ᱪᱤᱠᱟᱹ ᱵᱚᱲᱦᱮ ᱛᱮᱜᱮ, ᱟᱨ ᱵᱟᱝ ᱵᱟᱹᱜᱤ ᱥᱟᱱᱟᱧ ᱠᱟᱱᱟ᱾ ᱡᱮᱦᱮᱛᱩ ᱦᱚᱲ ᱫᱚ ᱥᱟᱯᱳᱨᱴ ᱠᱚ ᱤᱢᱟᱹᱧᱟ ᱠᱚ ᱥᱮ ᱵᱟᱝᱟ ᱵᱟᱹᱧ ᱵᱟᱲᱟᱭᱟ, ᱢᱮᱱᱠᱷᱟᱱ ᱱᱩᱭ ᱤᱭᱩᱴᱩᱵᱽ ᱵᱟᱝ ᱥᱳᱥᱟᱞ ᱢᱤᱰᱤᱭᱟ ᱟᱹᱰᱤᱜᱟᱱ ᱥᱟᱯᱳᱨᱴ ᱮ ᱮᱢ ᱟᱠᱟᱫᱤᱧᱟ ᱤᱧᱟᱹᱜ ᱯᱟᱨᱥᱚᱱᱟᱞ ᱞᱟᱭᱤᱯᱷ ᱨᱮ ᱤᱢᱯᱨᱩᱵᱷ ᱞᱟᱹᱜᱤᱫ ᱛᱮ, ᱤᱧᱟᱹᱜ ᱦᱩᱰᱤᱧ ᱦᱩᱰᱤᱧ ᱠᱩᱠᱢᱩ ᱠᱚ ᱯᱩᱨᱟᱹᱣ ᱞᱟᱹᱜᱤᱫ ᱛᱮ᱾ ᱛᱚ ᱚᱱᱟ ᱪᱤᱠᱟᱹ ᱵᱟᱹᱧ ᱵᱚᱱᱫᱮᱜᱼᱟ ᱵᱷᱤᱰᱤᱭᱳ᱾ ᱛᱤᱱᱟᱹᱜ ᱜᱟᱱ ᱠᱚᱢᱮᱱᱴ ᱱᱟᱦᱟᱜ ᱯᱮ ᱢᱮᱱᱟ ᱯᱮ, ᱡᱩᱫᱤ ᱩᱱᱟᱹᱜ ᱠᱚᱢᱯᱤᱴᱤᱴᱤᱵᱷ ᱮᱠᱡᱟᱢ ᱠᱚᱢ ᱮᱢᱮᱫ ᱠᱷᱟᱱ ᱫᱚ ᱟᱫᱚ ᱪᱮᱫᱟᱜ ᱵᱷᱤᱰᱤᱭᱳ ᱫᱚᱢ ᱵᱮᱱᱟᱣᱮᱫᱼᱟ? ᱛᱚ ᱧᱮᱞ ᱯᱮ ᱯᱮ, ᱡᱷᱚᱛᱚ ᱦᱚᱲᱟᱜ ᱢᱤᱢᱤᱫᱴᱟᱝ ᱯᱚᱨᱤᱥᱛᱷᱤᱛᱤ ᱛᱟᱦᱮᱱ ᱜᱮᱭᱟ, ᱟᱨ ᱚᱱᱟ ᱠᱚ ᱱᱤᱡᱮ ᱛᱮᱜᱮ ᱰᱤᱞ ᱦᱩᱭᱩᱜᱼᱟ᱾ ᱚᱠᱚᱭ ᱚᱠᱟ ᱞᱮᱠᱟ ᱦᱤᱥᱟᱹᱵ ᱛᱮ ᱰᱤᱞ ᱫᱟᱲᱮᱭᱟᱜᱼᱟ, ᱩᱱᱤ ᱚᱱᱠᱟ ᱜᱮ ᱰᱤᱞᱟᱭ᱾ ᱛᱚ ᱤᱧ ᱵᱟᱹᱧ ᱴᱷᱤᱠᱟᱹ ᱫᱟᱲᱮᱭᱟᱜ ᱠᱟᱱᱟ ᱚᱠᱟ ᱠᱮᱴᱮᱜᱚᱨᱤ ᱨᱮᱱᱟᱜ ᱵᱷᱤᱰᱤᱭᱳᱧ ᱵᱮᱱᱟᱣᱟ, ᱡᱮᱢᱚᱱ ᱤᱧᱟᱹᱜ ᱴᱟᱭᱤᱢ ᱵᱟᱪᱚᱛᱚᱜ ᱢᱟ᱾ ᱟᱫᱚ ᱛᱮᱦᱮᱧᱟᱜ ᱵᱷᱤᱰᱤᱭᱳ ᱫᱚ ᱱᱟᱦᱟᱜ ᱱᱤᱱᱟᱹᱝ ᱜᱤᱧ ᱤᱭᱟᱹᱭᱮᱫ ᱛᱟᱵᱚᱱᱟ᱾ ᱛᱚ ᱱᱤᱛᱚᱜ ᱞᱩᱜᱽᱲᱤ ᱠᱚ ᱦᱟᱹᱨ ᱤᱫᱤ ᱨᱮᱱᱟᱜ ᱢᱮᱱᱟᱜᱼᱟ᱾ ᱟᱫᱚ ᱱᱚᱰᱮ ᱵᱷᱤᱰᱤᱭᱳᱧ ᱢᱩᱪᱟᱹᱫᱮᱫ ᱛᱟᱵᱚᱱᱟ᱾ ᱥᱟᱱᱟᱢ ᱠᱚᱜᱮ ᱥᱟᱹᱜᱩᱱ ᱡᱚᱦᱟᱨ᱾ ᱢᱟ ᱛᱚᱵᱮ ᱠᱷᱟᱱ ᱱᱚᱰᱮ ᱜᱤᱧ ᱢᱩᱪᱟᱹᱫᱮᱫᱼᱟ ᱵᱷᱤᱰᱤᱭᱳ ᱫᱚ᱾